ᱥᱟᱱᱟᱢ ᱠᱚ ᱡᱚᱦᱟᱨ ᱜᱮ᱾ ᱛᱚᱵᱮ ᱵᱳᱨᱳ ᱵᱮᱯᱴᱤᱥᱴ ᱠᱚᱱᱵᱷᱮᱱᱥᱚᱱ ᱨᱮᱭᱟᱜ ᱮᱱᱩᱭᱟᱞ ᱠᱚᱱᱯᱷᱟᱨᱮᱱᱥ ᱫᱚ ᱜᱟᱯᱟ ᱟᱹᱭᱩᱵ ᱠᱷᱚᱱ ᱮᱦᱚᱵᱚᱜᱼᱟ᱾ ᱟᱫᱚ ᱚᱱᱟ ᱨᱮᱭᱟᱜ ᱠᱟᱹᱢᱤ ᱠᱚ ᱛᱤᱱᱟᱹᱜ ᱫᱷᱟᱹᱵᱤᱡ ᱪᱮᱫ ᱞᱮᱠᱟ ᱠᱟᱱᱟ, ᱫᱮᱞᱟ ᱵᱚᱱ ᱧᱮᱞᱟ᱾ ᱱᱚᱜᱼᱚᱭ ᱵᱚᱱ ᱧᱮᱞᱮᱫ ᱠᱟᱱ, ᱱᱚᱣᱟ ᱫᱚ ᱜᱮᱴ ᱠᱟᱱᱟ᱾ ᱟᱨ ᱜᱮᱴ ᱦᱚᱸ ᱥᱟᱹᱛᱟᱹᱜ ᱥᱮᱫ ᱢᱚᱦᱰᱟᱣ ᱠᱟᱱᱟ, ᱛᱷᱚᱲᱟ ᱜᱟᱱ ᱵᱟᱹᱠᱤ ᱢᱮᱱᱟᱜᱼᱟ᱾ ᱟᱨ ᱱᱚᱜᱼᱚᱭ ᱜᱮᱴ ᱛᱟᱭᱚᱢ ᱥᱮᱫ ᱱᱚᱜᱼᱚ ᱱᱚᱝᱠᱟ ᱵᱟᱦᱟ ᱠᱚᱠᱚ ᱟᱹᱜᱩ ᱨᱮᱰᱤ ᱠᱟᱫᱟ, ᱪᱮᱫᱟᱜ ᱡᱮ ᱱᱚᱰᱮ ᱫᱚ ᱰᱮᱠᱳᱨᱮᱥᱚᱱ ᱟᱠᱚ᱾ ᱟᱹᱰᱤ ᱢᱚᱡᱽ ᱢᱚᱡᱽ ᱫᱟᱢᱤ ᱫᱟᱢᱤ ᱵᱟᱦᱟ ᱠᱚ ᱟᱹᱜᱩ ᱠᱟᱫᱟ᱾ ᱟᱫᱚ ᱟᱹᱣᱨᱤ ᱠᱚ ᱰᱮᱠᱳᱨᱮᱥᱚᱱ ᱥᱟᱹᱛᱟ, ᱢᱮᱱᱠᱷᱟᱱ ᱮᱱᱦᱚᱸ ᱰᱮᱠᱳᱨᱮᱥᱚᱱ ᱪᱟᱞᱟᱜ ᱠᱟᱱᱟ᱾ ᱟᱨ ᱯᱮᱱᱰᱮᱞ ᱨᱮᱭᱟᱜ ᱠᱟᱹᱢᱤ ᱫᱚ ᱛᱷᱚᱲᱟ ᱵᱟᱝ ᱥᱟᱹᱛ ᱠᱟᱱᱟ᱾ ᱮᱴᱟᱜ ᱵᱚᱪᱷᱚᱨ ᱫᱚ ᱛᱮᱦᱮᱧᱟᱜ ᱫᱤᱱ ᱨᱮ ᱠᱚᱢᱯᱞᱤᱴ ᱦᱩᱭᱩᱜ ᱠᱟᱱ ᱛᱟᱦᱮᱱᱟ, ᱢᱮᱱᱠᱷᱟᱱ ᱱᱮᱥ ᱫᱚ ᱵᱟᱝ ᱥᱟᱹᱛ ᱠᱟᱱᱟ᱾ ᱟᱫᱚ ᱠᱟᱹᱢᱤ ᱠᱟᱱᱟ ᱠᱚ, ᱟᱥ ᱢᱮᱱᱟᱜᱼᱟ ᱛᱮᱦᱮᱧ ᱧᱤᱫᱟᱹ ᱵᱷᱤᱛᱨᱤ ᱛᱮ ᱱᱚᱣᱟ ᱠᱚ ᱥᱟᱹᱛᱟ ᱢᱮᱱᱛᱮ᱾ ᱟᱨ ᱜᱟᱯᱟ ᱟᱹᱭᱩᱵ ᱠᱷᱚᱱ ᱜᱤᱨᱡᱟᱹ ᱥᱮ ᱯᱨᱳᱜᱨᱟᱢ ᱫᱚ ᱥᱴᱟᱨᱴᱚᱜᱼᱟ, ᱚᱱᱟ ᱡᱟᱹᱨᱩᱲ ᱜᱮ ᱟᱥ ᱢᱮᱱᱟᱜ ᱛᱟᱵᱚᱱᱟ᱾ ᱱᱚᱜᱼᱚᱭ ᱯᱨᱟᱭ ᱥᱟᱹᱛ ᱞᱮᱠᱟᱭᱮᱱᱟ᱾ ᱱᱚᱜᱼᱚᱭ ᱵᱚᱱ ᱧᱮᱞ ᱮᱫᱟ ᱵᱮᱲᱦᱟᱭ ᱛᱮ, ᱢᱮᱱᱠᱷᱟᱱ ᱪᱚᱴ ᱛᱷᱚᱲᱟ ᱵᱟᱹᱠᱤ ᱢᱮᱱᱟᱜᱼᱟ, ᱰᱮᱠᱳᱨᱮᱥᱚᱱ ᱠᱚ ᱛᱷᱚᱲᱟ ᱵᱟᱹᱠᱤ ᱢᱮᱱᱟᱜᱼᱟ᱾ ᱟᱨ ᱦᱟᱱᱛᱮ ᱥᱴᱮᱡᱽ ᱦᱚᱸ ᱱᱚᱜᱼᱚᱭ ᱥᱟᱹᱛ ᱞᱮᱠᱟᱭᱮᱱᱟ, ᱚᱸᱰᱮᱱᱟᱜ ᱦᱚᱸ ᱢᱤᱫ ᱵᱟᱨ ᱰᱮᱠᱳᱨᱮᱥᱚᱱ ᱵᱟᱹᱠᱤ ᱢᱮᱱᱟᱜᱼᱟ᱾ ᱟᱨ ᱚᱱᱟ ᱫᱚ ᱢᱟᱱᱮ ᱛᱮᱦᱮᱧ ᱧᱤᱫᱟᱹ ᱵᱷᱤᱛᱨᱤ ᱛᱮ ᱥᱟᱹᱛᱟᱹᱜᱚᱜᱼᱟ᱾ ᱟᱨ ᱱᱚᱣᱟ ᱫᱚ ᱢᱮᱯ ᱠᱟᱱᱟ, ᱟᱨ ᱱᱚᱰᱮ ᱧᱮᱞ ᱠᱟᱛᱮ ᱜᱮ ᱚᱠᱟ ᱥᱮᱫ ᱪᱮᱫ ᱢᱮᱱᱟᱜᱼᱟ, ᱚᱱᱟ ᱞᱮᱠᱟ ᱵᱚᱱ ᱥᱮᱱ ᱫᱟᱲᱮᱭᱟᱜᱼᱟ᱾ ᱥᱟᱶᱛᱮ ᱵᱚᱱ ᱧᱮᱞᱟ ᱱᱚᱣᱟ ᱰᱟᱦᱟᱨ, ᱟᱨ ᱱᱚᱣᱟ ᱰᱟᱦᱟᱨ ᱠᱷᱚᱱ ᱞᱟᱛᱟᱨ ᱥᱮᱫ ᱫᱚ ᱢᱮᱱᱟᱜᱼᱟ ᱦᱳᱴᱮᱞ ᱠᱚ, ᱫᱚᱠᱟᱱ ᱠᱚ, ᱡᱤᱞ ᱫᱚᱠᱟᱱ ᱟᱨ ᱮᱢᱟᱱ ᱛᱮᱭᱟᱜ ᱠᱚ, ᱟᱨ ᱞᱟᱭᱤᱱ ᱯᱮᱱᱰᱮᱞ ᱠᱚ᱾ ᱟᱨ ᱱᱚᱣᱟ ᱰᱟᱦᱟᱨ ᱠᱷᱚᱱ ᱪᱮᱛᱟᱱ ᱫᱚ ᱢᱮᱱᱟᱜᱼᱟ ᱜᱤᱨᱡᱟᱹ ᱯᱮᱱᱰᱮᱞ, ᱱᱚᱜᱼᱚᱭ ᱢᱮᱱ ᱜᱮᱴ ᱟᱨ ᱜᱤᱨᱡᱟᱹ ᱯᱮᱱᱰᱮᱞ ᱢᱮᱱᱟᱜᱼᱟ᱾ ᱟᱨ ᱚᱱᱠᱟ ᱜᱮ ᱢᱟᱱᱮ ᱞᱟᱭᱤᱱ ᱯᱮᱱᱰᱮᱞ ᱠᱚᱦᱚᱸ᱾ ᱟᱫᱚ ᱱᱚᱣᱟ ᱠᱚᱱᱯᱷᱟᱨᱮᱱᱥ ᱨᱮ ᱟᱯᱮ ᱥᱟᱱᱟᱢ ᱠᱚ ᱥᱮᱞᱮᱫᱚᱜ ᱞᱟᱹᱜᱤᱫ ᱤᱧ ᱱᱮᱣᱛᱟᱭᱮᱫ ᱵᱚᱱ ᱠᱟᱱᱟ᱾ ᱢᱟ ᱛᱚᱵᱮ ᱥᱟᱱᱟᱢ ᱠᱚ ᱡᱚᱦᱟᱨ᱾